ᱞᱟᱹᱭ ᱟᱸᱡᱚᱢ ᱟᱵᱚᱱ ᱠᱟᱹᱱᱟᱹᱧ ᱜᱚᱞᱯᱷᱚ ᱥᱮ ᱜᱚᱞ᱾ ᱜᱚᱞᱯᱚ ᱨᱮᱱᱟᱜ ᱧᱩᱛᱩᱢ ᱫᱚ ᱞᱟᱡ ᱟᱨ ᱮᱴᱟᱜ ᱮᱴᱟᱜ ᱦᱚᱲᱢᱚ ᱦᱟᱹᱴᱤᱧ᱾ ᱢᱤᱫ ᱫᱤᱱ ᱛᱤ, ᱡᱟᱸᱜᱟ ᱟᱨ ᱮᱴᱟᱜ ᱮᱴᱟᱜ ᱦᱚᱲᱢᱚ ᱦᱟᱹᱴᱤᱧ ᱢᱤᱫ ᱥᱟᱶᱛᱮ ᱠᱚ ᱯᱚᱨᱟᱢᱮᱥ ᱠᱟᱛᱮ ᱠᱚ ᱢᱮᱱ ᱠᱮᱫᱟ, "ᱫᱮᱠ ᱵᱷᱟᱹᱭ, ᱟᱵᱚ ᱫᱚ ᱥᱟᱨᱟᱠᱷᱚᱱ ᱜᱮᱵᱚᱱ ᱠᱟᱹᱢᱤ ᱠᱟᱱᱟ, ᱢᱮᱱᱠᱷᱟᱱ ᱞᱟᱡ ᱫᱚ ᱛᱤᱥ ᱨᱮᱦᱚᱸ ᱵᱟᱭ ᱠᱟᱹᱢᱤᱭᱟ᱾ ᱩᱱᱤ ᱫᱚ ᱥᱟᱨᱟᱠᱷᱚᱱ ᱜᱮ ᱛᱷᱤᱨ ᱛᱷᱟᱨ ᱮ ᱫᱩᱲᱩᱵ ᱠᱚᱜᱼᱟ᱾ ᱟᱨ ᱟᱵᱚ ᱫᱚ ᱡᱤᱣᱤ ᱟᱞᱟᱭ ᱠᱟᱛᱮ ᱵᱚ ᱠᱟᱹᱢᱤ ᱠᱟᱱᱟ ᱟᱨ ᱟᱡ ᱵᱚ ᱥᱮᱵᱟᱭᱮ ᱠᱟᱱᱟ᱾ ᱩᱱᱤ ᱫᱚ ᱥᱟᱨᱟᱠᱷᱚᱱ ᱜᱮ ᱟᱹᱲᱥᱟᱹ ᱛᱮᱜᱮᱭ ᱫᱤᱱᱮ ᱠᱷᱮᱢᱟᱣᱮᱫᱼᱟ᱾ ᱢᱮᱱᱠᱷᱟᱱ ᱫᱮᱞᱟ, ᱥᱟᱱᱟᱢ ᱠᱚᱛᱮ ᱠᱤᱨᱭᱟᱹ ᱵᱚᱱ ᱦᱟᱛᱟᱣ ᱞᱮᱜᱮ᱾ ᱟᱵᱚ ᱫᱚ ᱛᱮᱦᱮᱧ ᱠᱷᱚᱱ ᱞᱟᱡ ᱫᱚ ᱵᱟᱵᱚᱱ ᱜᱚᱲᱚ ᱥᱚᱯᱚᱦᱚᱫ ᱮᱭᱟ᱾" ᱱᱚᱣᱟ ᱯᱚᱨᱟᱢᱮᱥ ᱦᱟᱛᱟᱣ ᱠᱟᱛᱮ ᱩᱱᱠᱩ ᱫᱚ ᱠᱟᱹᱢᱤ ᱠᱚ ᱟᱲᱟᱜ ᱜᱤᱰᱤ ᱠᱟᱫᱟ᱾ ᱡᱟᱸᱜᱟ ᱫᱚ ᱡᱚᱢ ᱴᱷᱟᱶ ᱨᱮ ᱵᱟᱭ ᱪᱟᱞᱟᱜᱼᱟ᱾ ᱛᱤ ᱦᱚᱸ ᱢᱚᱪᱟ ᱨᱮ ᱫᱟᱠᱟ ᱵᱟᱭ ᱟᱫᱮᱨ ᱥᱟᱢᱵᱟᱣᱟ᱾ ᱢᱚᱪᱟ ᱦᱚᱸ ᱡᱚᱢᱟᱜ ᱵᱟᱭ ᱡᱚᱢᱟ᱾ ᱰᱟᱴᱟ ᱦᱚᱸ ᱡᱚᱢᱟᱜ ᱵᱟᱭ ᱛᱚᱜᱚᱡᱟ᱾ ᱞᱟᱡ ᱠᱚ ᱡᱚᱵᱫᱚᱭ ᱞᱟᱹᱜᱤᱫ ᱛᱮ ᱱᱚᱝᱠᱟ ᱜᱮ ᱵᱟᱨ ᱯᱮ ᱫᱤᱱ ᱪᱟᱞᱟᱣ ᱯᱟᱨᱚᱢᱮᱱ ᱠᱷᱟᱱ ᱦᱚᱲᱢᱚ ᱨᱚᱦᱚᱲ ᱟᱬᱜᱚᱭᱮᱱᱟ᱾ ᱥᱟᱱᱟᱢ ᱦᱚᱲᱢᱚ ᱞᱟᱸᱜᱟ ᱪᱟᱵᱟᱭᱮᱱ ᱛᱟᱠᱚᱣᱟ᱾ ᱛᱟᱲᱟᱢ ᱫᱟᱲᱮ ᱦᱚᱸ ᱵᱟᱝ ᱛᱟᱦᱮᱸ ᱞᱮᱱ ᱛᱟᱠᱚᱣᱟ᱾ ᱩᱱᱠᱩ ᱩᱱ ᱫᱚᱠᱚ ᱵᱩᱡᱷᱟᱹᱣ ᱧᱟᱢ ᱠᱮᱫᱟ, ᱡᱩᱫᱤ ᱞᱟᱡ ᱵᱟᱭ ᱠᱟᱹᱢᱤ ᱨᱮᱦᱚᱸ, ᱛᱚᱵᱮ ᱞᱟᱡ ᱜᱮ ᱦᱚᱲᱢᱚ ᱨᱮᱱᱟᱜ ᱢᱟᱨᱟᱝ ᱦᱟᱹᱴᱤᱧ ᱠᱟᱱᱟ᱾ ᱚᱡᱮ ᱥᱮ ᱠᱟᱨᱚᱱ ᱫᱚ ᱞᱟᱡ ᱞᱟᱹᱜᱤᱫ ᱛᱮ ᱵᱟᱝ ᱠᱟᱹᱢᱤ ᱞᱮᱠᱷᱟᱱ ᱥᱟᱱᱟᱢ ᱦᱚᱲᱢᱚ ᱦᱟᱹᱴᱤᱧ ᱜᱮ ᱠᱚᱢᱡᱩᱨᱤ ᱟᱨ ᱞᱟᱸᱜᱟ ᱪᱟᱵᱟᱜᱼᱟ᱾ ᱥᱟᱱᱟᱢ ᱠᱚᱜᱮ ᱠᱟᱹᱢᱤ ᱠᱟᱛᱮ ᱞᱟᱡ ᱠᱚ ᱜᱚᱲᱚ ᱥᱚᱯᱚᱦᱚᱫ ᱮ ᱠᱟᱱ, ᱱᱚᱝᱠᱟ ᱠᱟᱛᱷᱟ ᱫᱚ ᱵᱟᱝ᱾ ᱚᱡᱮ ᱫᱚ ᱞᱟᱡ ᱞᱟᱹᱜᱤᱫ ᱡᱮᱞᱮᱠ ᱮᱴᱟᱜ ᱦᱚᱲᱢᱚ ᱦᱟᱹᱴᱤᱧ ᱠᱚᱣᱟᱜ ᱜᱚᱲᱚ ᱥᱚᱯᱚᱦᱚᱫ ᱞᱟᱹᱠᱛᱤ ᱢᱮᱱᱟᱜᱼᱟ, ᱚᱱᱠᱟᱜᱮ ᱮᱴᱟᱜ ᱮᱴᱟᱜ ᱦᱚᱲᱢᱚ ᱦᱟᱹᱴᱤᱧ ᱞᱟᱹᱜᱤᱫ ᱞᱟᱡ ᱨᱮᱱᱟᱜ ᱜᱚᱲᱚ ᱥᱚᱯᱚᱦᱚᱫ ᱦᱚᱸ ᱞᱟᱹᱠᱛᱤ ᱢᱮᱱᱟᱜᱼᱟ᱾ ᱱᱟᱯᱟᱭ ᱛᱟᱦᱮᱸ ᱦᱩᱭᱩᱜ ᱠᱷᱟᱱ, ᱛᱟᱦᱞᱮ ᱠᱷᱟᱱ ᱥᱟᱱᱟᱢ ᱦᱚᱲᱢᱚ ᱦᱟᱹᱴᱤᱧ ᱱᱤᱡᱮᱨᱟᱜ ᱠᱟᱹᱢᱤ ᱫᱤᱱᱟᱹᱢ ᱦᱤᱞᱳᱜ ᱠᱟᱹᱢᱤ ᱦᱩᱭᱩᱜᱼᱟ, ᱟᱨ ᱵᱟᱝᱠᱷᱟᱱ ᱥᱟᱱᱟᱢᱟᱜ ᱜᱮ ᱚᱪᱚᱞ ᱪᱟᱵᱟᱜᱼᱟ᱾ ᱱᱚᱣᱟ ᱜᱚᱞᱯᱚ ᱨᱮᱱᱟᱜ ᱢᱩᱲ ᱥᱮ ᱢᱩᱞ ᱠᱟᱛᱷᱟ ᱫᱚ ᱥᱟᱱᱟᱢ ᱠᱚ ᱟᱛᱮ ᱜᱮ ᱞᱟᱦᱟ ᱦᱩᱭᱩᱜᱼᱟ᱾ ᱡᱚᱦᱟᱨ᱾